ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱛᱟᱹᱠᱤᱱ ᱦᱟᱲᱟᱢ ᱠᱷᱚᱱ ᱠᱤᱱ ᱫᱩᱲᱩᱢ ᱤᱫᱤᱭᱮᱱ ᱡᱚᱠᱷᱮᱡ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱯᱤᱞᱪᱩ ᱛᱟᱹᱠᱤᱱ ᱦᱚᱸ ᱟᱫᱚ ᱠᱤᱱ ᱦᱟᱲᱟᱢ ᱤᱫᱤᱭᱮᱱ, ᱦᱚᱯᱚᱱ ᱠᱚᱦᱚᱸ ᱩᱱᱠᱤᱱ ᱫᱚᱠᱚ ᱫᱩᱲᱩᱢ ᱚᱪᱚ ᱠᱮᱫ ᱠᱤᱱ᱾ ᱡᱟᱦᱟᱸ ᱛᱤᱱᱨᱮ ᱡᱟᱦᱟᱸᱭ ᱡᱟᱦᱟᱱ ᱡᱚᱢᱟᱜ ᱜᱮᱭ ᱟᱹᱜᱩᱭ, ᱟᱭᱳ ᱵᱟᱵᱟ ᱜᱮ ᱢᱟᱲᱟᱝ ᱠᱚ ᱮᱢ ᱢᱟᱲᱟᱝ ᱟᱫ ᱠᱤᱱ᱾ ᱦᱚᱯᱚᱱ ᱠᱚᱣᱟᱜ ᱚᱱᱠᱟ ᱫᱩᱞᱟᱹᱲ ᱵᱤᱦᱤᱛ ᱛᱮ ᱟᱫᱚ ᱯᱤᱞᱪᱩ ᱛᱟᱹᱠᱤᱱ ᱱᱟᱯᱟᱭ ᱛᱮᱜᱮ ᱫᱤᱱ ᱠᱤᱱ ᱠᱷᱮᱢᱟᱣ ᱠᱮᱫ᱾ ᱫᱤᱱ ᱫᱤᱱ ᱛᱮ ᱟᱢᱟᱜ ᱛᱷᱩᱢ ᱛᱮ ᱩᱱᱠᱩ ᱡᱩᱨᱤ ᱨᱮᱱ ᱜᱟᱲᱟ ᱠᱚᱦᱚᱸ ᱱᱟᱯᱟᱭ ᱛᱮᱠᱚ ᱦᱟᱨᱟ ᱡᱩᱦᱩᱜ ᱮᱱ᱾ ᱟᱭᱳ ᱵᱟᱵᱟᱣᱟᱜ ᱟᱹᱫᱤᱥ ᱛᱮ ᱩᱱᱠᱩ ᱜᱟᱲᱟ ᱠᱚ ᱟᱹᱱᱟᱹᱱ ᱯᱟᱹᱨᱤᱥ ᱨᱮ ᱟᱫᱚ ᱠᱚ ᱡᱩᱨᱤ ᱡᱚᱛᱟᱭᱮᱱ᱾ ᱯᱤᱞᱪᱩ ᱛᱟᱹᱠᱤᱱ ᱜᱚᱲᱚᱢ ᱠᱚᱣᱟᱜ ᱡᱚᱛᱟ ᱠᱤᱱ ᱧᱮᱞ ᱠᱮᱫ, ᱥᱤᱨᱤᱡ ᱥᱟᱹᱜᱩᱱ ᱜᱮᱭᱟ ᱢᱮᱱᱛᱮ ᱢᱚᱱᱮ ᱠᱤᱱ ᱜᱚᱴᱟ ᱠᱮᱫ᱾ ᱟᱢᱟᱜ ᱛᱷᱩᱢ ᱛᱮ ᱚᱠᱚᱭ ᱚᱠᱟ ᱜᱚᱱᱚᱛ ᱮ ᱜᱚᱜ ᱟᱠᱟᱫ, ᱚᱱᱟ ᱥᱟᱹᱜᱩᱱ ᱜᱟᱱ ᱞᱮᱱᱠᱷᱟᱱ ᱚᱠᱚᱭ ᱵᱟᱭ ᱨᱟᱹᱥᱠᱟᱹᱜ? ᱯᱤᱞᱪᱩ ᱛᱟᱹᱠᱤᱱ ᱨᱟᱹᱥᱠᱟᱹ ᱛᱮᱠᱤᱱ ᱞᱟᱞᱮ ᱪᱟᱯᱮᱭᱮᱱ, ᱟᱢᱟᱜ ᱜᱩᱱ ᱜᱮ ᱦᱤᱛᱞᱟᱹᱭ ᱟᱛᱮᱫ ᱫᱤᱱ ᱠᱤᱱ ᱠᱷᱮᱢᱟᱣᱮᱫ᱾ ᱢᱤᱫ ᱨᱟᱦᱟ ᱜᱮ ᱢᱤᱫ ᱞᱮᱠᱟ ᱢᱟ ᱪᱮᱫ ᱦᱚᱸ ᱵᱟᱝ ᱥᱤᱵᱤᱞ, ᱡᱤᱣᱤ ᱨᱮᱦᱚᱸ ᱚᱱᱟ ᱛᱮᱜᱮ ᱟᱹᱨᱩᱢ ᱮᱢ ᱟᱠᱟᱫ᱾ ᱯᱤᱞᱪᱩ ᱛᱟᱹᱠᱤᱱ ᱦᱟᱲᱟᱢ ᱠᱷᱚᱱ ᱠᱤᱱ ᱫᱩᱲᱩᱢ ᱤᱫᱤᱭᱮᱱ, ᱚᱸᱰᱮ ᱠᱷᱚᱱ ᱫᱚ ᱟᱨᱦᱚᱸ ᱟᱹᱨᱩ ᱟᱢ ᱠᱤᱱ ᱨᱟᱜ ᱟᱫ ᱢᱮ᱾ ᱡᱤᱣᱤ ᱢᱟ ᱢᱮᱱ ᱢᱟ ᱵᱟᱭ ᱟᱹᱨᱩ, ᱦᱚᱲᱢᱚ ᱜᱮ ᱟᱹᱨᱩ᱾ ᱦᱚᱲᱢᱚ ᱟᱹᱨᱩ ᱯᱤᱞᱪᱩ ᱛᱟᱹᱠᱤᱱ ᱟᱢᱮᱢ ᱛᱷᱩᱢᱟᱫ ᱠᱤᱱ᱾ ᱤᱱᱟᱹ ᱧᱤᱫᱟᱹ ᱠᱷᱟᱱ ᱜᱮ ᱟᱫᱚ ᱯᱤᱞᱪᱩ ᱛᱟᱹᱠᱤᱱ ᱫᱚ ᱞᱩᱢᱟᱹᱝ ᱞᱮᱠᱟ ᱦᱟᱨᱛᱟ ᱛᱮᱠᱤᱱ ᱯᱚᱴᱚᱢ ᱮᱥᱮᱫ ᱮᱱ᱾ ᱟᱭᱳ ᱵᱟᱵᱟ ᱠᱤᱱ ᱛᱚᱦᱚᱱ ᱦᱚᱯᱚᱱ ᱠᱚ ᱧᱮᱞᱟᱱ ᱟᱹᱠᱤᱱ ᱥᱩᱨ ᱨᱮ ᱫᱩᱲᱩᱵ ᱠᱟᱛᱮ ᱟᱹᱰᱤ ᱠᱚ ᱨᱟᱜ ᱠᱮᱫ᱾ ᱦᱚᱯᱚᱱ ᱠᱚᱣᱟᱜ ᱨᱟᱜ ᱟᱸᱡᱚᱢ ᱛᱮ ᱟᱢᱮᱢ ᱫᱟᱭᱟᱭᱮᱱ, ᱦᱚᱯᱚᱱ ᱟᱪᱮᱫ ᱯᱤᱞᱪᱩ ᱛᱟᱹᱠᱤᱱ ᱫᱟᱲᱮᱢ ᱮᱢᱟᱜ ᱠᱤᱱ᱾ ᱯᱤᱞᱪᱩ ᱛᱟᱹᱠᱤᱱ ᱦᱚᱸ ᱵᱚᱦᱚᱜ ᱠᱤᱱ ᱨᱟᱠᱟᱵ ᱨᱩᱣᱟᱹᱲ ᱠᱮᱫ, ᱩᱱᱠᱤᱱ ᱧᱮᱞᱛᱮ ᱦᱚᱯᱚᱱ ᱠᱚᱦᱚᱸ ᱨᱟᱜ ᱠᱚ ᱦᱟᱹᱯᱤᱫ ᱠᱮᱫ᱾ ᱦᱚᱯᱚᱱ ᱠᱚ, ᱟᱸᱡᱚᱢ ᱯᱮ, ᱚᱱᱠᱟ ᱢᱮᱱ ᱮᱦᱚᱵ ᱠᱟᱛᱮᱫ ᱯᱤᱞᱪᱩ ᱛᱟᱹᱠᱤᱱ ᱡᱤᱣᱤ ᱦᱚᱲᱢᱚ ᱠᱟᱛᱷᱟ ᱠᱤᱱ ᱞᱟᱹᱭ ᱠᱮᱫ᱾ ᱵᱩᱜᱤ ᱜᱮᱭᱟᱞᱤᱧ, ᱟᱞᱚᱯᱮ ᱨᱟᱜ ᱦᱟᱹᱭᱟᱹᱛᱚᱜᱼᱟ᱾ ᱡᱤᱣᱤ ᱦᱚᱲᱢᱚ ᱨᱮᱱᱟᱝ ᱠᱟᱛᱷᱟ ᱱᱚᱝᱠᱟ ᱜᱮ ᱪᱟᱞᱟᱜᱼᱟ᱾ ᱫᱷᱚᱨᱚᱢ ᱨᱮᱱᱟᱝ ᱚᱝ ᱫᱟᱲᱮᱛᱮ ᱡᱤᱣᱤ ᱡᱮᱡ ᱟᱠᱟᱱ ᱦᱚᱭ ᱞᱮᱠᱟᱜᱮ ᱵᱟᱝ ᱧᱮᱞᱚᱜ ᱦᱚᱭ ᱪᱮᱛᱟᱱ ᱯᱟᱭᱨᱟ᱾ ᱫᱷᱟᱹᱨᱛᱤ ᱵᱩᱡᱩᱱ ᱡᱤᱣᱤ ᱟᱬᱜᱚᱱ ᱦᱚᱲᱢᱚ ᱥᱟᱝ ᱛᱟᱞᱟ, ᱥᱮᱨᱢᱟ ᱪᱮᱛᱟᱱ ᱡᱤᱣᱤ ᱪᱟᱞᱟᱜ ᱫᱷᱚᱨᱚᱢ ᱥᱟᱝ ᱛᱟᱞᱟ᱾ ᱡᱤᱣᱤ ᱵᱟᱹᱱᱩᱜ ᱦᱚᱲᱢᱚ ᱨᱮᱫᱚ ᱪᱮᱫ ᱦᱚᱸᱜᱮ ᱵᱟᱹᱱᱩᱜ, ᱦᱟᱥᱟ ᱨᱮᱱᱟᱝ ᱠᱟᱱᱟ ᱚᱱᱟ, ᱦᱟᱥᱟ ᱥᱟᱝ ᱡᱩᱡᱷᱚᱜ᱾ ᱦᱚᱲᱢᱚ ᱵᱟᱹᱱᱩᱜ ᱡᱤᱣᱤ ᱨᱮᱫᱚ ᱨᱟᱹᱥ ᱫᱚ ᱢᱮᱱᱟᱜ ᱜᱮ, ᱫᱷᱚᱨᱚᱢ ᱨᱮᱱᱟᱝ ᱠᱟᱱᱟ ᱚᱱᱟ, ᱫᱷᱚᱨᱚᱢ ᱥᱟᱝ ᱡᱩᱡᱷᱚᱜ᱾ ᱟᱹᱨᱩ ᱟᱹᱨᱩ ᱟᱹᱪᱩᱨ ᱵᱤᱦᱩᱨ ᱡᱤᱣᱤ ᱫᱚ ᱱᱚᱝᱠᱟ, ᱫᱷᱟᱹᱨᱛᱤ ᱪᱮᱛᱟᱱ ᱥᱮᱨᱢᱟ ᱪᱮᱛᱟᱱ ᱟᱬᱜᱚ ᱨᱟᱠᱟᱵ ᱜᱮ᱾ ᱦᱚᱯᱚᱱ ᱪᱮᱛᱟᱱ ᱫᱟᱭᱟ ᱢᱟᱭᱟ ᱚᱠᱟ ᱜᱮ ᱢᱮᱱᱟᱜ, ᱥᱮᱨᱢᱟ ᱪᱮᱛᱟᱱ ᱨᱮᱦᱚᱸ ᱚᱱᱟ ᱛᱟᱦᱮᱸ ᱠᱚᱜ ᱜᱮᱭᱟ᱾ ᱟᱹᱞᱤᱧᱟᱜ ᱠᱟᱹᱢᱤ ᱥᱟᱹᱛ ᱟᱠᱟᱱᱟ, ᱫᱤᱱ ᱦᱚᱸ ᱦᱩᱭ ᱟᱠᱟᱱ᱾ ᱱᱤᱛ ᱫᱚ ᱫᱷᱚᱨᱚᱢ ᱨᱮ ᱥᱟᱶᱦᱟᱜ ᱜᱮ ᱟᱹᱞᱤᱧᱟᱜ ᱞᱟᱹᱠ ᱠᱟᱱ᱾ ᱟᱯᱮ ᱦᱚᱸ ᱱᱤᱛ ᱡᱚᱛᱚᱣᱟᱜ ᱯᱮ ᱵᱟᱰᱟᱭ ᱪᱟᱵᱟ ᱠᱮᱫ, ᱫᱷᱚᱨᱚᱢ ᱢᱟᱱᱟᱝ ᱟᱛᱮ ᱜᱮ ᱢᱟ ᱫᱮᱥ ᱫᱤᱥᱚᱢ ᱯᱮ᱾ ᱫᱤᱥᱟᱹ ᱯᱮ ᱟᱫᱚᱜ ᱨᱮ ᱟᱯᱮ ᱫᱷᱚᱨᱚᱢ ᱨᱟᱜ ᱟᱭ ᱯᱮ, ᱫᱤᱥᱟᱹᱭ ᱮᱢᱟ ᱯᱮᱭᱟ ᱟᱫᱚ ᱚᱱᱠᱟ ᱠᱟᱹᱢᱤ ᱯᱮ᱾ ᱚᱠᱟ ᱞᱮᱠᱟ ᱞᱤᱧ ᱦᱮᱡ ᱞᱮᱱᱟ ᱥᱮᱨᱢᱟ ᱫᱤᱥᱚᱢ ᱠᱷᱚᱡ, ᱚᱱᱠᱟ ᱜᱮᱞᱤᱧ ᱥᱮᱱ ᱨᱩᱣᱟᱹᱲᱚᱜᱼᱟ ᱥᱮᱨᱢᱟ ᱫᱤᱥᱚᱢ ᱛᱮ᱾ ᱟᱹᱞᱤᱧ ᱞᱤᱧ ᱨᱟᱠᱟᱵ ᱥᱮᱱᱚᱜ ᱪᱚᱠᱟᱜ ᱛᱟᱦᱮᱱᱟ, ᱥᱟᱥᱟᱝ ᱚᱡᱚᱜ ᱟᱜ ᱯᱮ ᱟᱫᱚ ᱫᱷᱤᱨᱤ ᱜᱟᱲᱟᱜ ᱯᱮ᱾ ᱤᱱᱟᱹ ᱠᱟᱛᱮ ᱫᱚ ᱟᱫᱚ ᱩᱢ ᱥᱟᱨᱪᱟᱜ ᱯᱮ, ᱟᱹᱞᱤᱧ ᱦᱚᱸ ᱫᱷᱚᱨᱚᱢ ᱦᱤᱨᱞᱟᱹ ᱫᱟᱜ ᱫᱩᱞ ᱟᱹᱞᱤᱧ ᱯᱮ᱾ ᱴᱟᱹᱴᱤ ᱡᱷᱟᱹᱨᱤ ᱞᱤᱸᱡᱤ ᱟᱬᱜᱚᱱ ᱦᱤᱦᱤᱲᱤ ᱪᱚᱴ ᱠᱷᱚᱱ, ᱚᱸᱰᱮ ᱥᱟᱥᱟᱝ ᱫᱟᱨᱦᱟ ᱢᱮᱱᱟᱜ, ᱚᱸᱰᱮ ᱠᱟᱹᱢᱤ ᱯᱮ᱾ ᱟᱹᱞᱤᱧ ᱦᱚᱸᱞᱤᱧ ᱴᱷᱟᱵᱚᱜᱼᱟ ᱫᱷᱚᱨᱚᱢ ᱦᱤᱨᱞᱟᱹ ᱨᱮ, ᱟᱯᱮ ᱦᱚᱸ ᱱᱤᱨᱟᱹᱭ ᱯᱮ ᱧᱟᱢᱟ ᱫᱷᱟᱹᱨᱛᱤ ᱪᱮᱛᱟᱱ ᱨᱮ᱾ ᱯᱤᱞᱪᱩ ᱛᱟᱹᱠᱤᱱ ᱤᱱᱟᱹᱜ ᱠᱷᱟᱱ ᱜᱮ ᱫᱟᱜ ᱠᱤᱱ ᱠᱚᱭ ᱠᱮᱫ, ᱦᱚᱯᱚᱱ ᱠᱚᱦᱚᱸ ᱢᱮᱫ ᱫᱟᱜ ᱟᱛᱮ ᱫᱟᱜ ᱠᱚ ᱮᱢᱟᱫ ᱠᱤᱱ᱾ ᱯᱤᱞᱪᱩ ᱛᱟᱹᱠᱤᱱ ᱦᱚᱯᱚᱱ ᱠᱚᱠᱤᱱ ᱛᱷᱩᱢ ᱛᱷᱟᱯᱚᱣᱟᱫ ᱠᱚ, ᱤᱱᱟᱹᱜ ᱠᱷᱟᱱ ᱜᱮ ᱟᱨᱦᱚᱸ ᱠᱤᱱ ᱯᱚᱴᱚᱢ ᱮᱥᱮᱫ ᱮᱱ᱾ ᱦᱚᱯᱚᱱ ᱠᱚ ᱠᱚᱭᱚᱜ ᱟᱠᱟᱫᱟ ᱟᱦᱞᱟ ᱵᱤᱞᱤᱫ ᱮᱱ ᱯᱤᱞᱪᱩ ᱛᱟᱹᱠᱤᱱ ᱯᱚᱛᱚᱱ ᱠᱟᱛᱮ ᱪᱚᱴ ᱠᱤᱱ ᱨᱟᱠᱟᱵ ᱮᱱ᱾ ᱟᱭᱳ ᱵᱟᱵᱟ ᱠᱤᱱ ᱪᱷᱟᱱ ᱮᱱ ᱫᱚ ᱦᱚᱯᱚᱱ ᱠᱚ ᱫᱩᱠ ᱮᱱ, ᱫᱩᱲᱩᱵ ᱦᱟᱹᱯᱤ ᱠᱟᱛᱮᱫ ᱟᱫᱚ ᱟᱢ ᱠᱚ ᱨᱟᱜ ᱟᱫ ᱢᱮ᱾ ᱟᱢ ᱦᱚᱸ ᱫᱤᱥᱟᱹᱢ ᱮᱢᱟᱫ ᱠᱚᱣᱟ ᱩᱱᱠᱩ ᱦᱚᱯᱚᱱ ᱛᱮᱡ, ᱦᱤᱨᱞᱟᱹ ᱠᱟᱹᱠᱤᱱᱟᱵᱚ ᱢᱮᱱᱛᱮ ᱩᱱᱠᱩ ᱠᱚ ᱢᱮᱱ ᱠᱮᱫ᱾ ᱯᱤᱞᱪᱩ ᱛᱟᱹᱠᱤᱱ ᱚᱠᱟ ᱞᱮᱠᱟ ᱠᱟᱹᱢᱤ ᱠᱤᱱ ᱢᱮᱱ ᱞᱮᱫ, ᱚᱱᱠᱟ ᱜᱮ ᱟᱫᱚ ᱩᱱᱠᱩ ᱠᱚ ᱠᱟᱹᱢᱤ ᱤᱫᱤ ᱠᱮᱫ᱾ ᱴᱟᱹᱴᱤ ᱡᱷᱟᱹᱨᱤ ᱟᱲᱮ ᱨᱮᱱᱟᱜ ᱥᱟᱥᱟᱝ ᱟᱹᱣᱲᱤ ᱜᱮ ᱚᱱᱟ ᱠᱚ ᱟᱹᱜᱩ ᱠᱮᱫ ᱩᱱᱠᱩ, ᱟᱫᱚ ᱠᱚ ᱨᱤᱫ ᱠᱮᱫ᱾ ᱚᱱᱟ ᱥᱟᱥᱟᱝ ᱞᱮᱯᱷᱮᱡ ᱟᱛᱮᱫ ᱩᱱᱠᱩ ᱠᱚ ᱟᱫᱚ ᱯᱤᱞᱪᱩ ᱛᱟᱹᱠᱤᱱᱟᱜ ᱪᱚᱠᱟᱜ ᱠᱚ ᱚᱡᱚᱜ ᱯᱚᱴᱚᱢ ᱠᱮᱫ᱾ ᱠᱟᱛᱮ ᱫᱷᱤᱨᱤ ᱠᱚ ᱟᱹᱜᱩ ᱠᱮᱫ, ᱜᱟᱲ ᱠᱚ ᱵᱮᱨᱮᱫ ᱠᱮᱫ, ᱚᱱᱟ ᱨᱮᱠᱚ ᱵᱟᱭ ᱥᱟᱶᱦᱟ ᱚᱱᱟ ᱪᱚᱠᱟᱜ ᱠᱤᱱ᱾ ᱠᱟᱛᱮ ᱩᱱᱠᱩ ᱫᱚ ᱴᱟᱹᱴᱤ ᱡᱷᱟᱹᱨᱤ ᱠᱚ ᱥᱮᱱ ᱮᱱ, ᱚᱸᱰᱮ ᱩᱢ ᱥᱟᱨᱪᱟ ᱠᱟᱛᱮᱫ ᱚᱲᱟᱜ ᱠᱚ ᱦᱮᱡ ᱮᱱ᱾ ᱟᱭᱳ ᱵᱟᱵᱟ ᱠᱤᱱ ᱫᱚ ᱟᱫᱚ ᱵᱟᱹᱠᱤᱱ ᱧᱮᱞ ᱧᱟᱢᱚᱜᱼᱟ᱾ ᱚᱱᱟ ᱦᱟᱣᱱᱟ ᱛᱩᱞᱩᱡ ᱩᱱᱠᱩ ᱫᱤᱱ ᱠᱚ ᱠᱷᱮᱢᱟᱣ ᱠᱮᱫ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾